ᱡᱚᱦᱟᱨ ᱜᱮ, ᱤᱧᱟᱹᱜ ᱚᱲᱟᱜ ᱫᱚ ᱯᱩᱨᱩᱞᱤᱭᱟᱹ ᱡᱮᱞᱟ ᱨᱮᱱᱟᱜ ᱦᱩᱲᱟᱹ ᱛᱷᱟᱱᱟ ᱨᱮ ᱟᱪᱷᱮ᱾ ᱛᱚ ᱱᱤᱛᱚᱜ ᱤᱧ ᱫᱚ ᱵᱚᱨᱫᱷᱚᱢᱟᱱ ᱤᱭᱩᱱᱤᱵᱷᱟᱨᱥᱤᱴᱤ ᱨᱮ PhD ᱤᱧ ᱠᱚᱨᱟᱣ ᱮᱫᱟ᱾ ᱮᱰᱩᱠᱮᱥᱚᱱ ᱛᱤᱧ ᱫᱚ, ᱥᱟᱵᱡᱮᱠᱴ ᱫᱚ ᱮᱰᱩᱠᱮᱥᱚᱱ᱾ ᱡᱮ ᱮᱰᱩᱠᱮᱥᱚᱱ ᱛᱮ PhD ᱤᱧ ᱠᱚᱨᱟᱣ ᱮᱫᱟ᱾ ᱱᱤᱛᱚᱜ ᱤᱧ ᱫᱚ ᱥᱠᱩᱞ ᱵᱷᱤᱡᱤᱴ ᱤᱧ ᱦᱮᱡ ᱟᱠᱟᱱᱟ᱾ ᱟᱨ ᱥᱠᱩᱞ ᱵᱷᱤᱡᱤᱴ ᱢᱮᱱᱛᱮ ᱯᱟᱠᱷᱤᱰᱟᱸᱜᱟ ᱦᱟᱭ ᱥᱠᱩᱞ ᱛᱮᱦᱮᱧ ᱤᱧ ᱦᱮᱡ ᱟᱠᱟᱱᱟ᱾ ᱮᱵᱚᱝ ᱥᱟᱶᱛᱟᱞᱤ ᱡᱟᱦᱟᱸ ᱚᱞᱪᱤᱠᱤ ᱛᱮ ᱚᱠᱟ ᱠᱚᱨᱮ ᱯᱟᱲᱦᱟᱣ ᱦᱩᱭᱩᱜ ᱠᱟᱱ ᱛᱟᱵᱚᱱᱟ ᱮᱵᱚᱝ ᱚᱠᱟ ᱠᱚᱨᱮ ᱥᱟᱶᱛᱟᱞᱤ ᱢᱤᱰᱤᱭᱟᱢ ᱥᱠᱩᱞ ᱦᱮᱱᱟᱜᱼᱟ, ᱚᱱᱟ ᱥᱟᱶᱛᱟᱞᱤ ᱢᱤᱰᱤᱭᱟᱢ ᱥᱠᱩᱞ ᱠᱚᱨᱮ ᱜᱮ ᱵᱷᱤᱡᱤᱴ ᱫᱟᱹᱧ ᱮᱵᱚᱝ ᱚᱠᱟ ᱠᱚᱨᱮ ᱪᱮᱫ ᱠᱚ ᱟᱱᱟᱴ ᱥᱤᱨᱡᱚᱱᱚᱜ ᱠᱟᱱᱟ ᱱᱚᱣᱟ ᱥᱠᱩᱞ ᱠᱚᱨᱮᱱᱟᱜ ᱞᱟᱹᱭᱛᱮ ᱥᱮ ᱱᱚᱣᱟ ᱥᱠᱩᱞ ᱵᱟᱨᱮᱛᱮ ᱪᱮᱫ ᱠᱚ ᱟᱱᱟᱴ ᱦᱩᱭᱩᱜ ᱠᱟᱱᱟ, ᱚᱱᱟ ᱠᱚ ᱱᱤᱭᱮ ᱜᱮ ᱰᱮᱴᱟᱧ ᱦᱟᱛᱟᱣ ᱮᱫᱟ, ᱛᱚᱛᱛᱷᱚᱧ ᱦᱟᱛᱟᱣ ᱮᱫᱟ ᱮᱵᱚᱝ ᱚᱱᱟ ᱠᱚ ᱪᱮᱛᱟᱱ ᱨᱮ ᱤᱧᱟᱹᱜ PhD ᱪᱟᱞᱟᱜ ᱠᱟᱱᱟ᱾ ᱛᱚ ᱵᱮᱥᱤᱨ ᱵᱷᱟᱜᱽ ᱡᱟᱭᱜᱟ ᱨᱮᱜᱮ ᱧᱮᱞ ᱦᱩᱭᱩᱜ ᱠᱟᱱᱟ ᱡᱮ ᱟᱵᱚ ᱡᱟᱦᱟᱸ ᱥᱟᱶᱛᱟᱞᱤ ᱢᱤᱰᱤᱭᱟᱢ ᱥᱠᱩᱞ ᱦᱮᱱᱟᱜᱼᱟ, ᱚᱱᱟ ᱥᱟᱶᱛᱟᱞᱤ ᱢᱤᱰᱤᱭᱟᱢ ᱥᱠᱩᱞ ᱠᱚᱨᱮ ᱫᱚ ᱵᱮᱥᱤᱨ ᱵᱷᱟᱜᱽ ᱜᱚᱢᱠᱮ ᱠᱚ ᱵᱟᱹᱱᱩᱜ ᱠᱚᱣᱟ ᱥᱮ ᱦᱳᱥᱴᱮᱞ ᱯᱷᱮᱥᱤᱞᱤᱴᱤ ᱵᱟᱹᱱᱩᱜᱼᱟ, ᱴᱷᱤᱠ ᱴᱷᱟᱠ ᱵᱷᱟᱵᱛᱮ ᱯᱨᱚᱯᱟᱨ ᱠᱷᱩᱵ ᱮᱠᱴᱟ ᱵᱷᱟᱞᱮ ᱥᱩᱡᱳᱜᱽ ᱥᱩᱵᱤᱫᱷᱟ ᱵᱟᱠᱚ ᱧᱟᱢ ᱮᱫᱟ᱾ ᱛᱚ ᱮᱭ ᱟᱨ ᱪᱮᱫ ᱚᱱᱟ ᱠᱚ ᱱᱤᱭᱮ ᱜᱮ ᱰᱮᱴᱟ ᱠᱟᱞᱮᱠᱴ ᱦᱩᱭᱩᱜ ᱠᱟᱱᱟ᱾ ᱥᱟᱵᱡᱮᱠᱴ ᱫᱚ ᱤᱧᱟᱹᱜ ᱫᱚ ᱮᱰᱩᱠᱮᱥᱚᱱ ᱠᱟᱱ ᱛᱤᱧᱟᱹ ᱟᱨ ᱥᱟᱶᱛᱟᱞᱤ ᱞᱤᱴᱟᱨᱮᱪᱟᱨ ᱩᱯᱚᱨ ᱜᱮ ᱤᱧᱟᱹᱜ ᱫᱚ PhD ᱫᱚ ᱦᱩᱭᱩᱜ ᱠᱟᱱᱟ᱾ ᱦᱮᱸ᱾ ᱢᱩᱨᱥᱤᱫᱟᱵᱟᱫᱽ ᱨᱮᱱᱟᱜ ᱫᱚ ᱱᱚᱣᱟ ᱜᱮ ᱢᱤᱫᱴᱮᱱ ᱥᱠᱩᱞ ᱜᱮ ᱫᱟᱬᱟ ᱦᱩᱭ ᱠᱟᱱᱟ᱾ ᱟᱨ ᱵᱟᱹᱠᱤ ᱫᱚ ᱡᱮᱢᱚᱱ ᱯᱩᱨᱩᱞᱤᱭᱟᱹ ᱫᱟᱬᱟ ᱦᱩᱭ ᱠᱟᱱᱟ, ᱵᱟᱸᱠᱩᱲᱟ ᱫᱟᱬᱟ ᱦᱩᱭ ᱠᱟᱱᱟ, ᱡᱷᱟᱲᱜᱨᱟᱢ ᱠᱚᱨᱮᱱᱟᱜ ᱥᱠᱩᱞ ᱫᱟᱬᱟ ᱦᱩᱭ ᱠᱟᱱᱟ, ᱱᱚᱫᱤᱭᱟ ᱪᱟᱞᱟᱣ ᱦᱩᱭ ᱠᱟᱱᱟ, ᱱᱚᱫᱤᱭᱟ ᱨᱮᱱᱟᱜ ᱥᱠᱩᱞ ᱦᱚᱸ ᱚᱱᱟ ᱠᱚ ᱵᱷᱤᱡᱤᱴ ᱦᱩᱭ ᱠᱟᱱᱟ᱾ ᱥᱟᱱᱛᱟᱲᱤ ᱢᱤᱰᱤᱭᱟᱢ ᱥᱠᱩᱞ ᱜᱮᱞᱤᱧ ᱫᱟᱬᱟᱱ ᱠᱟᱱᱟ, ᱮᱴᱟᱜ ᱥᱠᱩᱞ᱾ ᱥᱟᱱᱛᱟᱲᱤ ᱢᱤᱰᱤᱭᱟᱢ ᱥᱠᱩᱞ ᱨᱮ ᱡᱟᱦᱟᱸ ᱠᱚ ᱛᱚᱛᱛᱷᱚ ᱞᱤᱧ ᱯᱟᱸᱡᱟᱭ ᱠᱟᱱᱟ, ᱫᱚ ᱦᱩᱭᱩᱜ ᱠᱟᱱᱟ ᱡᱟᱦᱟᱸ ᱯᱟᱹᱴᱷᱩᱣᱟᱹ ᱠᱚ ᱦᱮᱱᱟᱜ ᱠᱚᱣᱟ, ᱩᱱᱠᱩ ᱯᱟᱹᱴᱷᱩᱣᱟᱹ ᱠᱚ ᱪᱮᱫ ᱟᱱᱟᱴ ᱥᱤᱨᱡᱚᱱᱚᱜ ᱠᱟᱱ ᱛᱟᱠᱚᱣᱟ ᱮᱵᱚᱝ ᱚᱱᱟ ᱥᱠᱩᱞ ᱠᱚ ᱪᱮᱫ ᱠᱚ ᱚᱥᱩᱵᱤᱫᱷᱟ ᱠᱚ ᱯᱷᱮᱥ ᱮᱫᱟ, ᱪᱮᱫ ᱪᱮᱫ ᱥᱩᱵᱤᱫᱷᱟ ᱦᱩᱭᱩᱜ ᱠᱟᱱ ᱛᱟᱠᱚᱣᱟ, ᱪᱮᱫ ᱪᱮᱫ ᱚᱥᱩᱵᱤᱫᱷᱟ ᱠᱚ ᱯᱷᱮᱥ ᱮᱫᱟ, ᱪᱮᱫ ᱵᱟ ᱥᱚᱨᱠᱟᱨᱤ ᱠᱚ ᱪᱮᱫ ᱥᱟᱦᱟᱡᱽᱡᱚ ᱠᱚ ᱧᱟᱢ ᱮᱫᱟ, ᱵᱟᱠᱚ ᱧᱟᱢ ᱮᱫᱟ, ᱵᱟ ᱡᱮᱦᱮᱛᱩ ᱯᱨᱚᱛᱷᱚᱢ ᱦᱩᱭᱩᱜ ᱠᱟᱱᱟ ᱱᱚᱣᱟ ᱠᱚ ᱥᱠᱩᱞ ᱨᱮ ᱪᱮᱫ ᱟᱱᱟᱴ ᱠᱚ ᱥᱤᱨᱡᱚᱱᱚᱜ ᱠᱟᱱᱟ, ᱚᱱᱟ ᱠᱚ ᱵᱟᱨᱮ ᱛᱮᱜᱮ ᱟᱨᱠᱤ ᱛᱚᱛᱛᱷᱚ ᱞᱤᱧ ᱦᱟᱛᱟᱣᱟ᱾ ᱱᱚᱣᱟ ᱠᱚᱫᱚ ᱡᱮᱦᱮᱛᱩ PhD ᱦᱩᱭᱩᱜ ᱠᱟᱱ ᱛᱟᱞᱮ, ᱱᱚᱣᱟ ᱛᱷᱤᱥᱤᱥ ᱨᱮᱜᱮ ᱠᱟᱡᱽ ᱞᱟᱜᱟᱜ ᱛᱟᱹᱞᱤᱧᱟ᱾ ᱮᱵᱚᱝ ᱛᱩᱞᱟᱹ ᱡᱚᱠᱷᱟ ᱟᱹᱞᱤᱧ ᱦᱚᱭᱛᱳ ᱛᱤᱱᱟᱹᱜ ᱜᱟᱱ ᱞᱟᱦᱟ ᱤᱫᱤ ᱠᱟᱱ ᱛᱟᱵᱚᱱᱟ ᱱᱚᱣᱟ ᱥᱟᱶᱛᱟᱞᱤ ᱚᱞᱪᱤᱠᱤ ᱛᱮ ᱯᱟᱲᱦᱟᱣ, ᱟᱨᱠᱤ ᱱᱚᱣᱟ ᱠᱚ ᱱᱤᱭᱮ ᱜᱮ ᱟᱨᱠᱤ᱾ ᱱᱚᱣᱟ ᱥᱟᱶᱛᱟᱞᱤ ᱢᱤᱰᱤᱭᱟᱢ ᱛᱮ ᱡᱟᱦᱟᱸ ᱠᱚ ᱟᱵᱚ ᱯᱟᱹᱴᱷᱩᱣᱟᱹ ᱠᱚ ᱯᱟᱲᱦᱟᱜ ᱠᱟᱱ ᱛᱟᱵᱚᱱᱟ, ᱵᱚᱭᱦᱟ ᱠᱚ ᱦᱮᱱᱟᱜ ᱠᱚᱣᱟ, ᱛᱚ ᱩᱱᱠᱩ ᱴᱷᱮᱱ ᱫᱚ ᱱᱚᱣᱟ ᱜᱮ ᱫᱤᱥ ᱦᱩᱫᱤᱥ ᱫᱚ ᱞᱟᱹᱭ ᱫᱚ ᱡᱮ ᱵᱟᱝᱞᱟ ᱢᱤᱰᱤᱭᱟᱢ ᱪᱮᱫ ᱞᱮᱠᱟ ᱠᱟᱱᱟ, ᱥᱟᱶᱛᱟᱞᱤ ᱢᱤᱰᱤᱭᱟᱢ ᱛᱮᱦᱚᱸ ᱱᱚᱝᱠᱟ ᱵᱷᱟᱵᱛᱮ ᱯᱟᱲᱦᱟᱣ ᱞᱮᱠᱷᱟᱡ ᱟᱨᱚ ᱪᱮᱛᱟᱱ ᱥᱮᱫ ᱟᱨᱚ ᱯᱟᱲᱦᱟᱣ ᱨᱮᱱᱟᱜ ᱚᱱᱮᱠ ᱥᱠᱳᱯ ᱦᱮᱱᱟᱜ ᱛᱟᱵᱚᱱᱟ᱾ ᱮᱵᱚᱝ ᱱᱚᱣᱟ ᱵᱟᱨᱮᱛᱮ ᱟᱨᱚ ᱡᱩᱫᱤ ᱵᱚ ᱞᱟᱦᱟ ᱤᱫᱤ ᱫᱟᱲᱮᱭᱟᱜᱼᱟ, ᱛᱟᱦᱚᱞᱮ ᱟᱨᱚ ᱵᱷᱟᱞᱤ ᱵᱷᱟᱞᱤ ᱡᱤᱱᱤᱥ ᱠᱚᱵᱚᱱ ᱤᱭᱟᱹ ᱫᱟᱲᱮᱭᱟᱜᱼᱟ᱾ ᱟᱫᱚ ᱚᱱᱟ ᱞᱟᱹᱭ ᱛᱮᱫᱚ ᱧᱩᱛᱩᱢ ᱫᱚ ᱫᱤᱞᱤᱯ ᱠᱩᱢᱟᱨ ᱢᱩᱨᱢᱩ᱾ ᱟᱪᱪᱷᱟ᱾ ᱥᱟᱨᱦᱟᱣ ᱜᱮ ᱜᱚᱢᱠᱮ, ᱟᱞᱮᱭᱟᱜ ᱱᱤᱭᱟᱹ ᱮᱵᱷᱮᱱ ᱛᱨᱟᱥ ᱪᱮᱱᱮᱞ ᱯᱟᱦᱴᱟ᱾